ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ, ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱛᱚ ᱦᱚᱪᱪᱷᱮ ᱛᱮᱦᱮᱧ ᱫᱚᱧ ᱦᱮᱡ ᱟᱠᱟᱱᱟ ᱢᱟᱴᱷ ᱥᱮᱫ, ᱟᱹᱰᱤ ᱫᱤᱱ ᱯᱚᱨᱮᱧ ᱦᱮᱡ ᱟᱠᱟᱱᱟ᱾ ᱛᱚ ᱦᱚᱪᱪᱷᱮ ᱟᱹᱰᱤ ᱫᱤᱱ ᱜᱮ ᱵᱟᱹᱧ ᱦᱮᱡ ᱟᱠᱟᱱᱟ ᱵᱟᱵᱟ ᱦᱩᱭ ᱯᱚᱨᱮ᱾ ᱢᱤᱫ ᱫᱤᱱᱤᱧ ᱦᱮᱡ ᱞᱮᱱᱟ ᱠᱩᱸᱫᱽᱨᱤ ᱜᱚᱫ, ᱠᱳᱥᱤᱠ ᱛᱟᱹᱞᱤᱧ ᱞᱤᱧ ᱦᱮᱡ ᱟᱠᱟᱱᱟ᱾ ᱡᱟᱦᱟᱸᱭ ᱠᱚᱯᱮ ᱧᱮᱞ ᱠᱟᱜ ᱛᱤᱧᱟᱹ ᱵᱞᱚᱜ ᱫᱤᱥᱟᱹᱭᱟᱯᱮ, ᱟᱨ ᱡᱟᱦᱟᱸᱭ ᱵᱟᱯᱮ ᱧᱮᱞ ᱠᱟᱜ ᱛᱤᱧᱟᱹ ᱧᱮᱞ ᱛᱤᱧ ᱯᱮ ᱱᱚᱣᱟ ᱱᱟᱣᱟ ᱵᱞᱚᱜ ᱨᱮ᱾ ᱛᱮᱦᱮᱧ ᱦᱚᱸ ᱠᱷᱮᱛᱤᱧ ᱦᱮᱡ ᱟᱠᱟᱱᱟ, ᱪᱮᱫ ᱦᱚᱸ ᱵᱟᱹᱱᱩᱜᱼᱟ ᱱᱤᱭᱟᱹ ᱫᱷᱟᱣ ᱫᱚ ᱵᱮᱥᱤ ᱠᱤᱪᱷᱩ, ᱳᱭ ᱠᱩᱸᱫᱽᱨᱤ ᱴᱩᱠᱩ ᱢᱮᱱᱟᱜᱼᱟ᱾ ᱪᱚᱞᱚ ᱟᱯᱮ ᱩᱫᱩᱜ ᱟᱯᱮ ᱢᱟᱴᱷ ᱠᱚᱨᱮ ᱪᱮᱫ ᱠᱚ ᱢᱮᱱᱟᱜᱼᱟ, ᱟᱹᱪᱩᱨ ᱵᱟᱲᱟ ᱞᱮᱱ ᱜᱤᱧ᱾ ᱪᱮᱫ ᱠᱚᱧ ᱧᱮᱞᱟ ᱥᱮ᱾ ᱜᱚᱴᱟ ᱩᱫᱩᱜ ᱢᱮ, ᱚᱱᱟ ᱠᱚᱨᱮ ᱜᱚᱴᱟ ᱠᱩᱸᱫᱽᱨᱤ ᱢᱮᱱᱟᱜᱼᱟ᱾ ᱞᱟᱦᱟ ᱞᱮᱜᱮ᱾ ᱱᱚᱜᱼᱚᱭ ᱛᱚᱨᱟᱝ ᱠᱩᱸᱫᱽᱨᱤ ᱢᱟᱪᱟ ᱛᱟᱞᱮ, ᱟᱨ ᱚᱱᱛᱮ ᱰᱟᱝᱨᱤ ᱠᱚᱠᱚ ᱪᱩᱨᱭᱟᱹ ᱠᱟᱜ ᱠᱚᱣᱟ᱾ ᱤᱧ ᱢᱟ ᱛᱟᱹᱠᱤᱱ ᱨᱮᱱ ᱜᱮ ᱠᱟᱱᱟ ᱠᱚ ᱩᱱᱠᱩ ᱰᱟᱝᱨᱤ ᱯᱮᱭᱟ᱾ ᱟᱨ ᱚᱱᱛᱮ ᱨᱮᱱ ᱫᱚ ᱚᱠᱚᱭ ᱠᱚᱨᱮᱱ ᱪᱚ᱾ ᱪᱮᱫ ᱤᱧ ᱩᱫᱩᱜ ᱟᱯᱮᱭᱟ, ᱢᱟᱴᱷ ᱨᱮ ᱥᱮᱨᱚᱠᱚᱢ ᱪᱮᱫ ᱦᱚᱸ ᱵᱟᱹᱱᱩᱜᱼᱟ᱾ ᱠᱩᱸᱫᱽᱨᱤ ᱫᱚᱢᱮ ᱡᱳᱨ ᱡᱚ ᱠᱟᱱᱟ, ᱟᱹᱠᱷᱨᱤᱧ ᱜᱟᱱᱚᱜᱼᱟ᱾ ᱦᱚᱞᱟ ᱢᱟᱦᱫᱮᱨ ᱜᱮᱠᱚ ᱜᱚᱫ ᱞᱮᱫᱟ, ᱛᱤᱱᱟᱹᱜ 2-3 ᱫᱤᱱ ᱞᱟᱦᱟ ᱡᱟᱹᱱᱤᱡ, ᱟᱨᱦᱚᱸ ᱠᱚ ᱜᱚᱫ ᱮᱫᱟ ᱜᱟᱯᱟ ᱢᱮᱭᱟᱝ ᱜᱮ᱾ ᱛᱮᱦᱮᱧ ᱜᱟᱯᱟ ᱫᱚ ᱵᱟᱝ ᱜᱟᱱᱚᱜᱼᱟ ᱟᱹᱠᱷᱨᱤᱧ, ᱟᱨ ᱠᱟᱹᱡ ᱢᱚᱴᱟᱜᱼᱟ, ᱟᱨ 2 ᱫᱤᱱ ᱡᱟᱹᱱᱤᱡ ᱞᱟᱜᱟᱜᱼᱟ ᱥᱚᱢᱚᱭ᱾ ᱟᱨ ᱠᱷᱮᱛ ᱦᱚᱸ ᱫᱚᱢᱮ ᱞᱚᱦᱚᱫ ᱜᱮᱭᱟ, ᱫᱟᱜ ᱫᱟᱭ᱾ ᱢᱟᱴᱷ ᱛᱟᱞᱟᱨᱮ ᱟᱹᱰᱤ ᱵᱚᱲᱚ ᱵᱟᱲᱮ ᱫᱟᱨᱮ ᱢᱮᱱᱟᱜᱼᱟ᱾ ᱱᱚᱣᱟ ᱵᱟᱦᱟ ᱞᱟᱴᱟ ᱧᱮᱞᱚᱜ ᱠᱟᱱᱟ ᱥᱮ, ᱚᱱᱟ ᱞᱟᱴᱟ ᱨᱮ ᱥᱮ ᱩᱫ ᱡᱟᱱᱟᱢᱚᱜ ᱜᱮᱭᱟ᱾ ᱤᱭᱟᱹ ᱩᱫ, ᱵᱟᱹᱞᱤ ᱩᱫ, ᱠᱟᱹᱴᱤᱡ ᱠᱟᱹᱴᱤᱡᱟᱜ ᱩᱫ᱾ ᱚᱱᱟ ᱞᱟᱴᱟ ᱨᱮ᱾ ᱦᱟᱱᱟ ᱵᱚᱪᱷᱚᱨ ᱫᱚ ᱚᱱᱟ ᱞᱟᱴᱟ ᱨᱮ ᱫᱚᱢᱮ ᱩᱫ ᱞᱮ ᱡᱚᱢ ᱞᱮᱫᱟ᱾ ᱱᱚᱣᱟ ᱞᱟᱴᱟ ᱨᱮ ᱡᱟᱱᱟᱢᱚᱜᱼᱟ, ᱚᱱᱟ ᱞᱟᱴᱟ ᱠᱚᱨᱮ ᱦᱚᱸ ᱡᱟᱱᱟᱢᱚᱜᱼᱟ, ᱟᱨ ᱦᱟᱱᱮ ᱵᱟᱲᱮ ᱵᱩᱴᱟᱹ ᱫᱤᱥᱟᱹᱜ ᱠᱟᱱᱟ, ᱚᱸᱰᱮ ᱦᱚᱸ ᱡᱟᱱᱟᱢᱚᱜᱼᱟ᱾ ᱜᱚᱴᱟ ᱯᱨᱟᱭ ᱜᱮ ᱡᱟᱱᱟᱢᱚᱜ ᱜᱮᱭᱟ, ᱚᱱᱟ ᱢᱟᱴᱷ ᱠᱚᱨᱮ ᱡᱟᱱᱟᱢᱚᱜᱼᱟ, ᱠᱟᱹᱴᱤᱡ ᱠᱟᱹᱴᱤᱡ ᱵᱟᱞᱮ ᱩᱫ᱾ ᱟᱹᱰᱤ ᱪᱷᱟᱴ ᱥᱤᱵᱤᱞᱟ ᱵᱟᱴᱱᱟ ᱟᱛᱮ ᱩᱛᱩ ᱠᱟᱛᱮ᱾ ᱢᱟᱴᱷ ᱫᱟᱬᱟ ᱠᱚᱫᱚ ᱦᱩᱭᱮᱱ ᱛᱟᱹᱞᱤᱧᱟ, ᱟᱫᱚ ᱚᱲᱟᱜ ᱞᱤᱧ ᱫᱟᱹᱲᱟ ᱥᱩᱵᱷᱚ ᱛᱟᱹᱞᱤᱧ᱾ ᱪᱮᱫ ᱦᱚᱸ ᱵᱟᱹᱱᱩᱜᱼᱟ ᱥᱮᱨᱚᱠᱚᱢ, ᱪᱮᱫ ᱞᱤᱧ ᱩᱫᱩᱜ ᱟᱯᱮᱭᱟ ᱟᱯᱮ ᱦᱚᱸ? ᱡᱟ ᱜᱮ ᱟᱹᱞᱤᱧ ᱦᱚᱸᱞᱤᱧ ᱧᱮᱞ ᱠᱮᱫᱟ, ᱚᱱᱟ ᱠᱚᱜᱮᱞᱤᱧ ᱩᱫᱩᱜ ᱟᱫ ᱯᱮᱭᱟ᱾ ᱟᱨ ᱛᱮᱦᱮᱧ ᱫᱚ ᱦᱚᱪᱪᱷᱮ ᱨᱚᱛᱷ ᱠᱟᱱᱟ, ᱨᱚᱛᱷ ᱦᱩᱭᱩᱜ ᱠᱟᱱᱟ, ᱵᱩᱨᱩ ᱵᱚᱸᱜᱟ ᱦᱩᱭᱩᱜ ᱠᱟᱱᱟ, ᱟᱹᱰᱤ ᱠᱤᱪᱷᱩ ᱯᱚᱨᱚᱵᱽ ᱦᱩᱭᱩᱜ ᱠᱟᱱᱟ ᱛᱮᱦᱮᱧ ᱫᱚ᱾ ᱛᱮᱦᱮᱧ ᱡᱤᱞ ᱡᱚᱢ ᱦᱩᱭᱩᱜᱼᱟ ᱨᱚᱛᱷ ᱩᱯᱚᱞᱚᱠᱠᱷᱮ, ᱳᱭ ᱡᱚᱱᱱᱚ ᱟᱫᱚ ᱥᱚᱵᱽᱡᱤ ᱫᱚ ᱵᱟᱹᱞᱤᱧ ᱤᱫᱤ ᱞᱮᱫᱟ, ᱠᱩᱸᱫᱽᱨᱤ ᱦᱚᱸ ᱵᱟᱹᱞᱤᱧ ᱜᱚᱫ ᱞᱮᱫᱟ, ᱟᱨ ᱟᱲᱟᱜ ᱢᱮᱱᱟᱜᱼᱟ, ᱟᱲᱟᱜ ᱦᱚᱸ ᱵᱟᱹᱞᱤᱧ ᱥᱤᱫ ᱞᱮᱫᱟ ᱡᱤᱞ ᱩᱛᱩ ᱦᱚᱛᱮᱡ ᱛᱮ᱾ ᱪᱚᱞᱚ ᱚᱲᱟᱜ ᱞᱤᱧ ᱪᱟᱞᱟᱣ ᱞᱮᱱ ᱜᱮ ᱱᱤᱛᱚᱜ ᱫᱚ᱾ ᱱᱚᱜᱼᱚᱭ ᱱᱤᱛᱚᱜ ᱫᱚ ᱥᱩᱵᱷᱚ ᱛᱟᱹᱞᱤᱧ ᱞᱤᱧ ᱪᱟᱞᱟᱜ ᱠᱟᱱᱟ ᱚᱲᱟᱜ᱾ ᱛᱤᱱᱟᱹᱜ ᱪᱮᱨᱦᱟ ᱧᱮᱞᱚᱜ ᱠᱟᱱᱟ ᱥᱚᱵᱩᱡᱽ ᱜᱮ, ᱠᱤᱱᱛᱩ ᱠᱳᱱᱳ ᱥᱚᱵᱽᱡᱤ ᱵᱟᱹᱱᱩᱜ, ᱥᱩᱫᱷᱩ ᱜᱷᱟᱥ ᱛᱮ ᱯᱮᱨᱮᱡ ᱪᱟᱵᱟ ᱟᱠᱟᱱᱟ ᱜᱚᱴᱟ ᱢᱟᱴᱷ ᱧᱮᱞᱚᱜ ᱠᱟᱱᱟ᱾ ᱜᱷᱟᱥ ᱢᱮᱱᱟᱜᱼᱟ ᱟᱨ ᱠᱩᱸᱫᱽᱨᱤ ᱵᱟᱲᱜᱮ ᱠᱚ ᱥᱩᱫᱷᱩ ᱢᱮᱱᱟᱜᱼᱟ, ᱟᱨ ᱪᱮᱫ ᱦᱚᱸ ᱵᱟᱹᱱᱩᱜ᱾ ᱠᱤᱱᱛᱩ ᱛᱤᱱᱟᱹᱜ ᱪᱮᱨᱦᱟ ᱧᱮᱞᱚᱜ ᱠᱟᱱᱟ ᱥᱚᱵᱩᱡᱽ ᱜᱮ, ᱟᱨ ᱢᱟᱴᱷ ᱛᱟᱞᱟ ᱛᱟᱞᱟᱛᱮ ᱟᱹᱰᱤ ᱪᱮᱨᱦᱟ ᱢᱩᱨᱟᱹᱢ ᱨᱟᱥᱛᱟ ᱠᱟᱱᱟ ᱱᱚᱛᱮ᱾ ᱱᱚᱣᱟ ᱫᱚ ᱢᱟᱱᱮ ᱢᱟᱴᱷ ᱨᱟᱥᱛᱟ ᱠᱟᱱᱟ, ᱱᱚᱣᱟ ᱫᱚ ᱟᱹᱛᱩ ᱨᱟᱥᱛᱟ᱾ ᱟᱹᱛᱩ ᱨᱟᱥᱛᱟ ᱫᱚᱠᱚ ᱯᱤᱪ ᱠᱟᱫᱟ᱾ ᱞᱟᱦᱟᱛᱮ ᱯᱤᱪ ᱛᱟᱦᱮᱸ ᱠᱟᱱᱟ, ᱫᱤᱭᱮ ᱟᱨᱦᱚᱸ ᱚᱱᱟ ᱪᱮᱛᱟᱱ ᱨᱮᱠᱚ ᱯᱤᱪ ᱠᱟᱜ ᱛᱮ ᱱᱟᱣᱟ ᱜᱮ ᱧᱮᱞᱚᱜ ᱠᱟᱱᱟ᱾ ᱟᱨ ᱛᱤᱱᱟᱹᱜ ᱪᱷᱟᱴ ᱧᱮᱞᱚᱜ ᱠᱟᱱᱟ, ᱟᱹᱰᱤ ᱥᱩᱱᱫᱚᱨ ᱯᱨᱚᱠᱤᱛᱤ᱾ ᱜᱨᱟᱢ ᱨᱮᱱᱟᱜ, ᱢᱟᱱᱮ ᱟᱹᱛᱩ ᱨᱮᱱᱟᱜ ᱯᱨᱚᱠᱤᱛᱤ ᱫᱚ ᱟᱹᱰᱤ ᱪᱷᱟᱴ᱾ ᱟᱨ ᱱᱚᱛᱮ ᱫᱚ ᱦᱚᱪᱪᱷᱮ ᱛᱩᱯᱩ ᱥᱟᱯᱷᱟ ᱠᱟᱛᱮᱫ, ᱢᱟᱱᱮ ᱤᱧ ᱢᱟ ᱚᱱᱛᱮ ᱫᱟᱠᱟᱭ ᱪᱚᱸᱫᱟ ᱟᱠᱟᱫᱟ ᱟᱨ ᱤᱧ ᱫᱚ ᱩᱛᱩᱧ ᱪᱚᱸᱫᱟ ᱟᱠᱟᱫᱟ, ᱢᱚᱥᱞᱟᱧ ᱠᱚᱥᱟᱣ ᱮᱫᱟ, ᱡᱤᱞ ᱩᱛᱩ ᱦᱩᱭᱩᱜ ᱞᱟᱹᱜᱤᱫ ᱛᱮᱦᱮᱧ ᱫᱚ᱾ ᱱᱚᱜᱼᱚᱭ ᱟᱨ ᱛᱮᱦᱮᱧ ᱫᱚᱧ ᱢᱚᱱᱮ ᱠᱮᱫᱟ ᱟᱹᱰᱤ ᱪᱮᱦᱨᱟᱧ ᱩᱛᱩᱭᱟ, ᱦᱚᱪᱪᱷᱮ ᱟᱹᱰᱤ ᱪᱮᱦᱨᱟᱧ ᱩᱛᱩᱭᱟ ᱟᱨ ᱟᱹᱰᱤ ᱩᱥᱛᱟᱹᱨ ᱫᱟᱠᱟᱧ ᱡᱚᱢ ᱫᱟᱲᱮᱭᱟᱜ ᱢᱟ᱾ ᱳᱭ ᱡᱚᱱᱱᱚ ᱢᱚᱱᱮ ᱠᱮᱫᱟ ᱟᱹᱰᱤ ᱪᱮᱦᱨᱟᱧ ᱩᱛᱩᱭᱟ, ᱟᱹᱰᱤ ᱡᱚᱛᱱᱚ ᱠᱟᱛᱮᱫ᱾ ᱢᱟᱱᱮ ᱯᱨᱚᱛᱤ ᱫᱷᱟᱣ ᱨᱮᱱᱟᱜ ᱩᱛᱩ ᱫᱚ ᱵᱟᱝ ᱥᱤᱵᱤᱞᱚᱜᱼᱟ, ᱚᱠᱟ ᱫᱷᱟᱣ ᱨᱮᱱᱟᱜ ᱩᱛᱩ ᱪᱮᱫ ᱞᱮᱠᱟ ᱵᱩᱡᱷᱟᱹᱜᱼᱟ ᱵᱟᱝ ᱵᱩᱡᱷᱟᱹᱜᱼᱟ᱾ ᱱᱤᱭᱟᱹ ᱫᱷᱟᱣ ᱨᱮᱱᱟᱜ ᱫᱚᱧ ᱢᱚᱱᱮ ᱠᱮᱫᱟ ᱵᱷᱟᱜᱮ ᱴᱷᱤᱠᱤᱧ ᱩᱛᱩᱭᱟ, ᱛᱚ ᱠᱤ ᱡᱟᱹᱱᱤ ᱱᱟᱜ ᱠᱷᱟᱱ ᱪᱮᱫ ᱞᱮᱠᱟ ᱵᱩᱡᱷᱟᱹᱜ ᱠᱟᱱᱟ ᱩᱛᱩ᱾ ᱤᱥᱤᱱ ᱠᱟᱛᱮ ᱜᱮ ᱧᱮᱞᱚᱜᱚᱜᱼᱟ ᱪᱮᱫ ᱞᱮᱠᱟ ᱵᱩᱡᱷᱟᱹᱜᱼᱟ, ᱡᱚᱢ ᱠᱟᱛᱮ ᱵᱩᱡᱷᱟᱹᱜᱚᱜᱼᱟ᱾ ᱟᱨ ᱱᱚᱛᱮ ᱨᱮᱫᱚ ᱤᱧ ᱢᱟ ᱟᱨ ᱠᱳᱣᱥᱤᱠ ᱩᱞ ᱠᱤᱱ ᱡᱚᱢ ᱮᱫᱟ᱾ ᱦᱚᱪᱪᱷᱮ ᱤᱧᱤᱧ ᱢᱮᱛᱟ ᱠᱤᱱ ᱠᱟᱱᱟ, "ᱫᱮᱱ ᱤᱧ ᱢᱤᱫ ᱠᱮᱪᱟᱜ ᱩᱞ᱾" ᱱᱤᱭᱟᱹ ᱵᱚᱪᱷᱚᱨ ᱫᱚ ᱩᱞ ᱜᱮ ᱵᱷᱟᱜᱮ ᱵᱟᱹᱧ ᱡᱚᱢ ᱟᱠᱟᱫᱟ᱾ ᱳᱭ ᱡᱚᱱᱱᱚ ᱩᱞ ᱟᱞᱮ ᱫᱚ ᱢᱮᱱᱟᱜ ᱛᱟᱞᱮ ᱜᱮᱭᱟ ᱮᱠᱷᱚᱱᱳ, ᱛᱤᱱ ᱫᱤᱱ ᱪᱚ ᱛᱟᱦᱮᱱᱟ ᱱᱟᱜ ᱠᱷᱟᱱ᱾ ᱟᱨ ᱪᱮᱫ ᱞᱮᱠᱟᱭ ᱫᱟᱜ ᱮᱫᱟ ᱧᱮᱞ ᱯᱮ ᱛᱟᱨᱟᱥᱤᱧ, ᱫᱚᱢᱮ ᱡᱳᱨᱮ ᱫᱟᱜ ᱠᱮᱫᱟ᱾ ᱟᱫᱚ ᱢᱟᱱᱮ ᱢᱤᱱᱤ ᱨᱮ ᱪᱮᱠᱟ ᱫᱟᱜ ᱛᱩᱫᱩᱜᱼᱟ, ᱚᱱᱮ ᱚᱱᱠᱟ ᱫᱟᱜ ᱮ, ᱢᱟᱱᱮ ᱟᱨᱠᱤ ᱚᱸᱰᱮ ᱛᱤᱨᱯᱚᱞ ᱞᱮ ᱴᱟᱸᱜᱟᱣ ᱠᱟᱫᱟ, ᱛᱤᱨᱯᱚᱞ ᱠᱷᱚᱱ ᱡᱚᱨᱚᱜ ᱠᱟᱱᱟ ᱩᱱᱟᱹᱜ ᱢᱚᱴᱟ ᱛᱮ ᱫᱟᱜ᱾ ᱪᱮᱫ ᱞᱮᱠᱟᱭ ᱫᱟᱜ ᱮᱫᱟ, ᱫᱚᱢᱮ ᱡᱳᱨ᱾ ᱫᱟᱠᱟ ᱠᱚ ᱩᱛᱩ ᱠᱚ ᱤᱥᱤᱱ ᱠᱟᱛᱮ ᱡᱚᱢ ᱠᱟᱛᱮ ᱜᱤᱛᱤᱡ ᱞᱮᱱᱟᱞᱮ, ᱟᱨ ᱞᱮ ᱧᱮᱞ ᱮᱫᱟ ᱫᱚᱢᱮ ᱡᱳᱨ ᱫᱟᱜ ᱮ ᱟᱨᱟᱢᱵᱚ ᱟᱠᱟᱫᱟ᱾ ᱦᱚᱪᱪᱷᱮ ᱛᱮᱦᱮᱧ ᱫᱚ ᱨᱚᱛᱷ ᱠᱟᱱᱟ, ᱨᱚᱛᱷ ᱢᱟᱱᱮ ᱨᱚᱛᱷ ᱨᱮ ᱟᱨᱠᱤ ᱫᱟᱨᱮ ᱠᱚᱠᱚ ᱨᱚᱦᱚᱭᱟ, ᱢᱩᱱᱜᱟᱹ ᱫᱟᱨᱮ, ᱩᱞ ᱫᱟᱨᱮ, ᱠᱟᱱᱴᱷᱟᱲ ᱫᱟᱨᱮ, ᱡᱮ ᱡᱮᱢᱚᱱ ᱫᱟᱨᱮ ᱠᱚ ᱨᱚᱦᱚᱭ ᱫᱟᱲᱮᱭᱟᱜᱼᱟ᱾ ᱞᱟᱹᱭᱟ ᱠᱚ ᱛᱮᱦᱮᱧ ᱫᱤᱱ ᱫᱚ ᱵᱷᱟᱜᱮ ᱜᱮᱭᱟ ᱫᱟᱨᱮ ᱨᱚᱦᱚᱭ ᱯᱚᱠᱠᱷᱮ᱾ ᱛᱮᱦᱮᱧ ᱠᱚ ᱨᱚᱦᱚᱭᱟ ᱥᱚᱡᱟ ᱨᱚᱛᱷ ᱦᱤᱞᱳᱜ ᱦᱚᱸ ᱟᱨ ᱩᱞᱴᱟᱹ ᱨᱚᱛᱷ ᱦᱤᱞᱳᱜ ᱦᱚᱸ᱾ ᱵᱟᱵᱟ ᱫᱚ ᱢᱟᱸᱫᱟᱜ ᱠᱟᱱᱟᱭ ᱠᱟᱹᱴᱤᱡ, ᱪᱮᱠᱟ ᱩᱭᱩᱝ ᱵᱟᱲᱟᱭᱮᱫᱟᱭ᱾ ᱪᱮᱞᱮ ᱱᱚᱞᱮ ᱠᱟᱱᱟ? ᱟᱹᱞᱤᱧ ᱱᱚᱜᱼᱚᱭ ᱤᱧ ᱢᱟᱭ ᱨᱚᱦᱚᱭ ᱦᱚᱴᱚ ᱠᱟᱫᱟ ᱚᱱᱟ ᱢᱩᱱᱜᱟᱹ ᱫᱟᱨᱮ, ᱧᱮᱧᱮᱞ ᱞᱤᱧ ᱦᱮᱡ ᱟᱠᱟᱱᱟ ᱚᱠᱟ ᱴᱷᱮᱱᱮ ᱨᱚᱦᱚᱭ ᱦᱚᱴᱚ ᱠᱟᱫᱟᱭ᱾ ᱱᱚᱜᱼᱚᱭ ᱦᱚᱸᱜᱼᱚ ᱱᱚᱣᱟ ᱢᱩᱱᱜᱟᱹ ᱫᱟᱨᱮ ᱨᱚᱦᱚᱭ ᱠᱮᱫᱟ ᱤᱧ ᱢᱟ᱾ ᱟᱨ ᱟᱯᱮ ᱥᱮᱫ ᱚᱠᱚᱭ ᱚᱠᱟ ᱥᱮᱫ ᱠᱚ ᱨᱚᱦᱚᱭᱟ ᱥᱮ ᱵᱟᱠᱚ ᱨᱚᱦᱚᱭᱟ, ᱠᱚᱢᱮᱱᱴ ᱠᱟᱛᱮ ᱢᱤᱛᱟᱹᱧ ᱯᱮ᱾ ᱟᱞᱮ ᱥᱮᱫ ᱫᱚ ᱠᱤᱱᱛᱩ ᱠᱚ ᱨᱚᱦᱚᱭᱟ ᱟᱨᱠᱤ, ᱤᱧ ᱵᱟᱵᱟ ᱛᱟᱠᱚ ᱥᱮᱫ᱾ ᱨᱚᱛᱷ ᱡᱟᱛᱨᱟ ᱩᱯᱚᱞᱚᱠᱠᱷᱮ ᱫᱟᱨᱮ ᱠᱚ ᱨᱚᱦᱚᱭᱟ, ᱛᱮᱦᱮᱧᱟᱜ ᱫᱤᱱ ᱫᱚ ᱵᱷᱟᱜᱮ ᱦᱚᱛᱮᱡ ᱛᱮ ᱟᱨᱠᱤ ᱫᱟᱨᱮ ᱠᱚ ᱨᱚᱦᱚᱭᱟ᱾